ᱥᱟᱡᱽᱞᱤ ᱫᱟᱱᱟ ᱢᱟᱡᱽᱞᱤ, ᱟᱢ ᱵᱚᱭᱦᱟ ᱢᱟᱠᱚ ᱛᱮᱧᱟᱝᱟᱹᱧ ᱠᱟᱱ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮ ᱛᱟᱵᱚᱱᱟ᱾ ᱱᱤᱛᱚᱜ ᱡᱟᱦᱟᱸ ᱵᱷᱤᱰᱤᱭᱳ ᱯᱮ ᱧᱮᱞ ᱠᱮᱫᱟ, ᱚᱱᱟ ᱫᱚ ᱢᱤᱫᱴᱮᱱ ᱥᱟᱱᱛᱷᱟᱞᱤ ᱨᱮᱱᱟᱜ ᱯᱨᱳᱢᱳ ᱵᱷᱤᱰᱤᱭᱳ ᱠᱟᱱᱟ, ᱡᱟᱦᱟᱸ ᱥᱚᱝ ᱨᱮᱱᱟᱜ ᱧᱩᱛᱩᱢ ᱠᱟᱱᱟ ᱠᱷᱟᱞᱟᱜ ᱠᱷᱟᱹᱡᱟᱹᱲᱤ᱾ ᱟᱨ ᱥᱴᱟᱨᱴᱤᱝ, ᱢᱚᱛᱞᱚᱵ ᱱᱚᱣᱟ ᱨᱮ ᱮᱠᱴᱟᱨ ᱟᱨ ᱮᱠᱴᱨᱮᱥ ᱠᱮ ᱨᱩᱯ ᱨᱮᱵᱚᱱ ᱧᱮᱞ ᱧᱟᱢ ᱠᱤᱱᱟ ᱯᱚᱝᱠᱚᱡᱽ ᱢᱩᱨᱢᱩ ᱮᱱᱰ ᱜᱚᱝᱜᱟᱵᱚᱛᱤ, ᱥᱤᱝᱜᱟᱨ ᱯᱨᱚᱫᱤᱯ ᱢᱩᱨᱢᱩ ᱮᱱᱰ ᱟᱨᱟᱱᱛᱤ ᱠᱤᱥᱠᱩ, ᱟᱨ ᱢᱤᱭᱩᱡᱤᱠ ᱮ ᱮᱢ ᱠᱟᱣᱫᱟ ᱦᱤᱨᱟᱞᱟᱞ ᱥᱴᱩᱰᱤᱭᱳ᱾ ᱟᱨ ᱞᱤᱨᱤᱠᱥ ᱱᱚᱣᱟ ᱜᱟᱱᱟ ᱨᱮᱱᱟᱜ ᱚᱞ ᱠᱟᱫᱟ ᱯᱨᱚᱫᱤᱯ ᱢᱩᱨᱢᱩ, ᱠᱮᱢᱨᱟ ᱮᱱᱰ ᱮᱰᱤᱴ Noyon Marandi, director Pankaj Murmu and producer Bimal ᱠᱤᱥᱠᱩ᱾ ᱟᱨ ᱱᱚᱣᱟ ᱜᱟᱱᱟ ᱡᱟᱦᱟᱸ ᱯᱨᱳᱢᱳ ᱵᱷᱤᱰᱤᱭᱳ ᱩᱫᱩᱜ ᱟᱯᱮᱭᱟ, ᱱᱚᱣᱟ ᱜᱟᱱᱟ ᱫᱚ ᱟᱯᱞᱳᱰᱚᱜᱼᱟ ᱦᱟᱸᱜ ᱨᱟᱢᱮᱥᱣᱚᱨ ᱯᱨᱚᱰᱟᱠᱥᱚᱱ ᱭᱩᱴᱤᱭᱩᱵ ᱪᱮᱱᱮᱞ ᱨᱮ᱾ ᱟᱜᱟᱨ ᱱᱤᱛ ᱦᱟᱹᱨᱤᱡ ᱛᱮ ᱨᱟᱢᱮᱥᱣᱚᱨ ᱯᱨᱚᱰᱟᱠᱥᱚᱱ ᱭᱩᱴᱤᱭᱩᱵ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱞᱤᱝᱠ ᱧᱮᱞ ᱯᱮ ᱟᱨ ᱚᱸᱰᱮ ᱠᱞᱤᱠ ᱯᱮ ᱟᱨ ᱚᱱᱟ ᱪᱮᱱᱮᱞ ᱥᱟᱵᱥᱠᱨᱟᱭᱤᱵ ᱯᱮ᱾ ᱪᱮᱫᱟᱜ ᱥᱮ ᱨᱟᱢᱮᱥᱣᱚᱨ ᱯᱨᱚᱰᱟᱠᱥᱚᱱ ᱭᱩᱴᱤᱭᱩᱵ ᱪᱮᱱᱮᱞ ᱨᱮ ᱮᱠ ᱥᱮ ᱮᱠ ᱥᱟᱱᱛᱷᱟᱞᱤ ᱨᱮᱱᱟᱜ ᱵᱮᱥᱴ ᱥᱚᱝ ᱯᱮ ᱧᱟᱢ ᱫᱟᱲᱮᱭᱟᱜᱼᱟ, ᱧᱮᱞ ᱫᱟᱲᱮᱭᱟᱜᱼᱟ ᱯᱮ᱾ ᱛᱚ ᱚᱱᱟ ᱞᱟᱹᱜᱤᱫ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ ᱟᱨ ᱱᱩᱠᱩ ᱛᱤᱱᱟᱹᱜ ᱜᱮ ᱥᱟᱱᱛᱷᱟᱞᱤ ᱮᱠᱴᱟᱨ ᱮᱠᱴᱨᱮᱥ ᱢᱮᱱᱟᱜ ᱠᱚᱣᱟ, ᱰᱟᱭᱨᱮᱠᱴᱚᱨ ᱯᱨᱚᱰᱭᱩᱥᱟᱨ ᱢᱮᱱᱟᱜ ᱠᱚᱣᱟ, ᱡᱚᱛᱚ ᱥᱟᱯᱳᱨᱴ ᱠᱚᱯᱮ᱾ ᱥᱟᱛᱷ ᱨᱮ ᱥᱟᱱᱛᱷᱟᱞᱤ ᱨᱮᱦᱚᱸ ᱚᱱᱠᱟᱱᱟᱜ ᱢᱤᱫᱴᱮᱱ ᱜᱟᱱ ᱭᱩᱴᱤᱭᱩᱵ ᱪᱮᱱᱮᱞ ᱵᱚᱱ ᱠᱷᱟᱲᱟᱭᱟ, ᱡᱟᱦᱟᱸ ᱫᱚ ᱴᱤ ᱥᱤᱨᱤᱡᱽ ᱞᱮᱠᱟ ᱥᱟᱵᱥᱠᱨᱟᱭᱵᱟᱨ ᱠᱚ ᱛᱟᱦᱮᱱ ᱢᱟ᱾ ᱢᱟ ᱮᱱᱠᱷᱟᱱ ᱤᱧᱟᱹᱜ ᱪᱮᱱᱮᱞ ᱦᱚᱸ ᱥᱟᱵᱥᱠᱨᱟᱭᱤᱵ ᱯᱮ, ᱢᱟᱭ ᱥᱟᱯᱳᱨᱴ ᱭᱩᱴᱤᱭᱩᱵ ᱪᱮᱱᱮᱞ᱾ ᱟᱨ ᱱᱚᱣᱟ ᱪᱮᱱᱮᱞ ᱨᱮ ᱦᱟᱢᱮᱥᱟ ᱱᱚᱝᱠᱟ ᱜᱮ ᱟᱯᱠᱟᱢᱤᱝ ᱵᱷᱤᱰᱤᱭᱳ, ᱯᱨᱳᱢᱳ ᱵᱷᱤᱰᱤᱭᱳ ᱟᱯᱮ ᱩᱫᱩᱜ ᱛᱮᱜᱤᱧ ᱛᱟᱦᱮᱱᱟ᱾ ᱥᱟᱛᱷ ᱨᱮ ᱱᱚᱣᱟ ᱯᱩᱨᱟᱹ ᱜᱟᱱᱟ ᱨᱮᱱᱟᱜ ᱮᱠᱥᱯᱞᱮᱱᱮᱥᱚᱱ ᱟᱯᱮᱧ ᱞᱟᱹᱭ ᱯᱮᱭᱟ᱾ ᱟᱨ ᱥᱟᱛᱷ ᱨᱮᱯᱮ ᱵᱟᱲᱟᱭ ᱜᱮᱭᱟ ᱯᱚᱝᱠᱚᱡᱽ ᱢᱩᱨᱢᱩ, ᱡᱟᱦᱟᱸᱭ ᱫᱚ ᱥᱟᱱᱛᱷᱟᱞᱤ ᱮᱠᱴᱟᱨ ᱠᱟᱱ ᱛᱟᱵᱚᱱᱟᱭ, ᱱᱩᱭᱟᱜ ᱨᱳᱞ ᱛᱤᱱᱟᱹᱜ ᱜᱮ ᱵᱮᱦᱛᱨᱤᱱ ᱛᱟᱦᱮᱱ ᱠᱟᱱᱟ, ᱦᱟᱨ ᱠᱤᱥᱤᱢ ᱨᱮᱱᱟᱜ ᱨᱳᱞ ᱱᱩᱭᱟᱜ ᱛᱤᱱᱟᱹᱜ ᱵᱮᱦᱛᱨᱤᱱ ᱛᱟᱹᱨᱤᱠᱟ ᱛᱮ ᱱᱤᱵᱷᱟᱣ ᱫᱟᱭ᱾ ᱛᱚ ᱟᱯᱮ ᱠᱷᱩᱫ ᱱᱚᱣᱟ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ᱾ ᱢᱟ ᱮᱱᱠᱷᱟᱱ ᱱᱤᱱᱟᱹᱜ ᱢᱮᱱ ᱠᱟᱛᱮ ᱜᱮ ᱱᱚᱣᱟ ᱠᱟᱛᱷᱟᱧ ᱢᱩᱪᱟᱹᱫ ᱮᱫᱟ᱾ ᱟᱯᱮ ᱡᱚᱛᱚ ᱠᱚ ᱟᱹᱰᱤ ᱟᱹᱰᱤ ᱥᱟᱨᱦᱟᱣ ᱱᱤᱛ ᱦᱟᱹᱵᱤᱡ ᱱᱚᱣᱟ ᱵᱷᱤᱰᱤᱭᱳ ᱧᱮᱞ ᱞᱟᱹᱜᱤᱫ ᱛᱮ᱾